ᱱᱚᱜᱼᱚ ᱱᱚᱝᱠᱟ ᱞᱟᱛᱟᱨ ᱞᱟᱛᱟᱨ ᱡᱚ ᱠᱟᱱᱟ ᱩᱞ ᱡᱚ ᱵᱤᱪ ᱨᱮ᱾ ᱚ, ᱢᱤᱫᱴᱮᱡ ᱫᱚ ᱡᱟᱹᱱᱤᱡ ᱧᱩᱨᱦᱟᱹᱭᱮᱱᱟ, ᱵᱤᱞᱤᱭᱟᱜ ᱠᱟᱱᱟ ᱡᱟᱹᱱᱤᱡ᱾ ᱚ, ᱱᱚᱜᱼᱚᱭ ᱵᱤᱞᱤ ᱮᱦᱚᱵ ᱮᱱᱟ᱾ ᱤᱧ ᱫᱮᱡᱚᱜ ᱞᱟᱹᱜᱤᱫ ᱠᱟᱱᱴᱷᱟᱲ ᱫᱟᱨᱮ ᱨᱮ, ᱠᱟᱱᱴᱷᱟᱲ ᱵᱤᱞᱤᱧ ᱧᱮᱞᱟ, ᱵᱤᱞᱤ ᱠᱟᱱᱟ ᱥᱮ ᱵᱟᱝ ᱵᱤᱞᱤ ᱠᱟᱱᱟ᱾ ᱠᱟᱱᱴᱷᱟᱲ ᱡᱚ᱾ ᱠᱟᱱᱴᱷᱟᱲ ᱡᱚ᱾ ᱱᱤᱭᱟᱹ ᱴᱟᱜ ᱜᱮ ᱵᱤᱞᱤ ᱞᱟᱛᱟᱨ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱯᱷᱟᱭᱱᱟᱞᱤ ᱚᱲᱟᱜ ᱥᱮᱴᱮᱨ ᱦᱩᱭ ᱠᱟᱱᱟ ᱟᱨ 15 ᱫᱤᱱ ᱜᱟᱱ ᱦᱩᱭᱱᱟ᱾ ᱟᱨ ᱛᱮᱦᱮᱧ ᱵᱷᱤᱰᱤᱭᱳ ᱵᱮᱱᱟᱣ ᱦᱩᱭᱩᱜ ᱠᱟᱱᱟ᱾ ᱛᱮᱦᱮᱧ ᱫᱚᱵᱚᱱ ᱧᱮᱞᱟ ᱟᱞᱮᱭᱟᱜ ᱯᱷᱟᱨᱢ ᱨᱮ ᱪᱮᱫ ᱠᱚ ᱢᱮᱱᱟᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮ᱾ ᱛᱚ ᱮᱦᱚᱵ ᱟᱵᱚᱱ ᱵᱷᱤᱰᱤᱭᱳ᱾ ᱞᱟᱦᱟᱨᱮ ᱱᱚᱜᱼᱚᱭ ᱱᱤᱢᱵᱩ ᱫᱟᱨᱮ ᱠᱷᱚᱡ ᱵᱚᱱ ᱧᱮᱞᱟ᱾ ᱱᱚᱰᱮ ᱱᱤᱢᱵᱩ ᱡᱚ ᱠᱟᱱᱟ ᱱᱤᱝᱠᱟ, ᱡᱮᱭᱥᱮ ᱱᱚᱣᱟ ᱫᱩᱣᱟᱹᱨ ᱥᱟᱢᱟᱝ ᱨᱮ, ᱚᱲᱟᱜ ᱥᱟᱢᱟᱝ ᱨᱮᱜᱮ ᱞᱮᱢᱵᱚ ᱪᱮᱫ ᱞᱮᱠᱟ ᱡᱚ ᱠᱟᱱᱟ᱾ ᱟᱨᱦᱚᱸ ᱵᱷᱤᱛᱨᱤ ᱥᱮᱫ ᱵᱚᱱ, ᱵᱟᱲᱜᱮ ᱥᱮᱫ ᱵᱚᱱ ᱪᱟᱞᱟᱜᱼᱟ, ᱚᱸᱰᱮ ᱪᱮᱫ ᱠᱚ ᱢᱮᱱᱟᱜᱼᱟ᱾ ᱟᱨ ᱡᱮᱭᱥᱮ ᱵᱚᱱ ᱵᱷᱤᱛᱨᱤ ᱥᱮᱫ ᱵᱚᱱ ᱪᱟᱞᱟᱜᱼᱟ, ᱞᱟᱦᱟ ᱱᱤᱭᱟᱹ ᱠᱚᱨᱮ ᱯᱩᱨᱟᱹ ᱟᱲᱟᱜ ᱠᱚ ᱢᱮᱱᱟᱜᱼᱟ, ᱥᱟᱹᱨᱩ ᱫᱟᱨᱮ ᱠᱚ, ᱠᱟᱭᱨᱟ ᱠᱚ᱾ ᱟᱨ ᱠᱷᱮᱛ ᱥᱮᱫ ᱤᱧ ᱵᱚᱞᱚᱜ ᱠᱟᱱ ᱛᱟᱵᱚᱱᱟ᱾ ᱥᱚᱵᱽᱡᱤ ᱠᱚ ᱢᱮᱱᱟᱜᱼᱟ ᱱᱤᱭᱟᱹ ᱠᱚᱨᱮ, ᱧᱮᱞ ᱫᱟᱲᱮᱭᱟᱜ ᱠᱟᱱᱟ ᱵᱚᱱ, ᱵᱮᱸᱜᱟᱲ ᱠᱚ ᱢᱤᱫ ᱵᱟᱨᱭᱟ ᱡᱚ ᱠᱟᱱᱟ᱾ ᱟᱨ ᱚᱸᱰᱮ ᱠᱟᱹᱴᱤᱡ ᱢᱟᱪᱷᱟ ᱩᱞ, ᱦᱮᱸ, ᱡᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ᱾ ᱵᱤᱞᱤᱜ ᱫᱚ ᱟᱹᱣᱨᱤ ᱮᱦᱚᱵᱚᱜᱼᱟ, ᱱᱤᱭᱟᱹ ᱫᱚ ᱫᱟᱨᱟᱭ ᱢᱟᱹᱦᱱᱟᱹ ᱠᱷᱚᱡ ᱵᱤᱞᱤᱜᱼᱟ᱾ ᱟᱨᱦᱚᱸ ᱞᱟᱦᱟ ᱥᱮᱫ ᱵᱚᱱ ᱧᱮᱞ ᱫᱟᱲᱮᱭᱟᱜᱼᱟ, ᱮᱱᱮ ᱞᱟᱹᱴᱩ ᱞᱟᱹᱴᱩ ᱫᱟᱨᱮ ᱨᱚᱦᱚᱭ ᱠᱟᱱᱟ, ᱠᱚᱢ ᱥᱮ ᱠᱚᱢ 5 ᱥᱟᱞ ᱜᱟᱱ ᱦᱩᱭᱱᱟ᱾ ᱟᱨ ᱵᱚᱱ ᱧᱮᱞ ᱫᱟᱲᱮᱭᱟᱜᱼᱟ ᱦᱚᱛᱚᱫ ᱦᱚᱸ ᱢᱮᱱᱟᱜᱼᱟ, ᱥᱚᱵᱽᱡᱤ ᱦᱚᱸ ᱢᱤᱫ ᱵᱟᱨᱭᱟ ᱞᱮ ᱨᱚᱦᱚᱭ ᱠᱟᱫᱟ᱾ ᱱᱤᱭᱟᱹ ᱨᱮᱭᱟᱜ ᱱᱟᱹᱲᱤ ᱫᱚ ᱜᱚᱡ ᱠᱟᱱᱟ, ᱚᱱᱟᱛᱮ ᱜᱚᱡ ᱜᱚᱡ ᱧᱮᱞᱚᱜ ᱠᱟᱱᱟ᱾ ᱟᱨ ᱩᱞ ᱵᱚᱱ ᱧᱮᱞ ᱫᱟᱲᱮᱭᱟᱜ ᱠᱟᱱᱟ, ᱟᱫᱚᱢ ᱫᱚ ᱫᱟᱨᱮ ᱨᱮᱜᱮ ᱪᱤᱞᱤ ᱠᱚᱪᱚ ᱠᱚ ᱡᱚᱢ ᱮᱫᱟ᱾ ᱟᱹᱣᱨᱤ ᱵᱤᱞᱤ ᱮᱦᱚᱵᱟ, ᱚᱱᱟᱛᱮ ᱵᱟᱞᱮ ᱜᱚᱫ ᱠᱟᱫᱟ᱾ ᱚᱸᱰᱮ ᱢᱤᱫᱴᱮᱡ ᱵᱟᱹᱲᱤᱡ ᱠᱟᱱᱟ ᱡᱟᱹᱱᱤᱡ, ᱢᱚᱡᱽ ᱵᱤᱞᱤ ᱠᱟᱱ ᱪᱚ ᱱᱤᱭᱟᱹ ᱦᱚᱸ᱾ ᱱᱤᱝᱠᱟ ᱵᱤᱞᱤ ᱵᱟᱝ ᱮᱦᱚᱵ ᱠᱟᱱᱟ ᱛᱚ, ᱚᱱᱟᱛᱮ ᱪᱤᱞᱤ ᱠᱚᱪᱚ ᱠᱚ ᱡᱚᱢ ᱮᱫᱟ, ᱠᱮᱲᱟ ᱢᱟᱠᱚᱲᱟ᱾ ᱟᱨᱦᱚᱸ ᱤᱧ ᱦᱮᱡ ᱟᱠᱟᱱᱟ ᱵᱟᱜᱟᱱ ᱨᱮᱭᱟᱜ ᱵᱤᱪ ᱨᱮ, ᱛᱟᱞᱟ ᱨᱮ, ᱟᱨ ᱵᱚᱱ ᱧᱮᱞ ᱫᱟᱲᱮᱭᱟᱜ ᱠᱟᱱᱟ ᱪᱟᱨᱚ ᱛᱚᱨᱚᱯ ᱩᱞ ᱵᱟᱜᱟᱱ, ᱩᱞ ᱫᱟᱨᱮ ᱢᱮᱱᱟᱜᱼᱟ᱾ ᱟᱨ ᱡᱚᱛᱚ ᱨᱮᱜᱮ ᱛᱷᱚᱲᱟ ᱛᱷᱚᱲᱟ ᱡᱚ ᱠᱟᱱᱟ᱾ ᱱᱮᱥ ᱫᱚ ᱩᱞ ᱫᱚ ᱰᱷᱮᱨ ᱧᱩᱨᱦᱟᱹᱭᱮᱱᱟ ᱦᱚᱭ ᱟᱸᱫᱷᱤ ᱤᱭᱟᱹᱛᱮ᱾ ᱟᱫᱚ ᱡᱟ ᱩᱰᱤᱡ ᱥᱟᱨᱮᱡ ᱠᱟᱱᱟ, ᱦᱮᱸ, ᱱᱤᱝᱠᱟ ᱜᱮ ᱛᱷᱚᱲᱟ ᱛᱷᱚᱲᱟ᱾ ᱱᱤᱭᱟᱹ ᱫᱚ ᱠᱟᱹᱴᱤᱡ ᱢᱟᱪᱷᱟ ᱫᱟᱨᱮ ᱠᱟᱱᱟ, ᱠᱟᱹᱴᱤᱡ ᱠᱟᱹᱴᱤᱡ ᱡᱚᱜ ᱠᱟᱱᱟ᱾ ᱟᱨ ᱱᱚᱰᱮ ᱟᱨᱦᱚᱸ, ᱱᱚᱰᱮ ᱦᱚᱸ ᱱᱤᱢᱵᱩ ᱫᱟᱨᱮ ᱢᱮᱱᱟᱜᱼᱟ, ᱵᱤᱪ ᱵᱤᱪ ᱨᱮ ᱱᱤᱢᱵᱩ ᱫᱟᱨᱮ ᱦᱚᱸᱞᱮ ᱨᱚᱦᱚᱭ ᱠᱟᱫᱟ᱾ ᱱᱚᱣᱟ ᱦᱚᱸ ᱛᱷᱚᱲᱟ ᱡᱚ ᱠᱟᱱᱟ, ᱱᱤᱭᱟᱹ ᱫᱚ ᱦᱟᱱᱟ ᱠᱷᱚᱡ ᱫᱚ ᱠᱚᱢ ᱧᱚᱜ ᱜᱮᱭᱟ᱾ ᱟᱨ ᱞᱟᱦᱟ ᱥᱮᱫ ᱵᱚᱱ ᱦᱤᱡᱩᱜᱼᱟ, ᱪᱮᱫ ᱠᱚ ᱧᱮᱞᱚᱜ ᱠᱟᱱᱟ᱾ ᱧᱚᱜ ᱠᱟᱫᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱤᱭᱟᱹ ᱜᱩᱲ ᱟᱹᱠᱷ ᱦᱚᱸ ᱢᱮᱱᱟᱜ ᱜᱮᱭᱟ, ᱥᱩᱜᱟᱨ ᱠᱮᱱ᱾ ᱟᱨ ᱱᱚᱝᱠᱟ ᱫᱟᱨᱮ ᱠᱟᱱᱟ ᱟᱭᱢᱟ ᱰᱷᱮᱨ᱾ ᱱᱤᱭᱟᱹ ᱠᱚᱨᱮ ᱦᱚᱸ ᱧᱮᱞ ᱫᱟᱲᱮᱭᱟᱜ ᱠᱟᱱᱟ ᱵᱚᱱ, ᱛᱷᱚᱲᱟ ᱜᱟᱱ ᱞᱮ ᱨᱚᱦᱚᱭ ᱞᱮᱫᱟ, ᱱᱮᱛᱟᱨ ᱥᱟᱸᱜᱮ ᱠᱟᱱᱟ᱾ ᱟᱨ ᱩᱞ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱞᱟᱹᱴᱩ ᱞᱟᱹᱴᱩ, ᱢᱤᱫᱴᱮᱡ ᱜᱮ ᱠᱚᱢ ᱥᱮ ᱠᱚᱢ ᱟᱫᱷᱟ ᱠᱤᱞᱳ ᱠᱟᱛᱮ᱾ ᱱᱤᱢᱵᱩ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱰᱷᱮᱨ ᱡᱚ ᱠᱟᱱᱟ ᱱᱤᱭᱟᱹ ᱞᱮᱠᱷᱟ ᱠᱷᱚᱡ ᱫᱚ᱾ ᱮᱠᱮᱱ ᱡᱚ ᱡᱚ ᱜᱮ ᱧᱮᱞᱚᱜ ᱠᱟᱱᱟ ᱰᱷᱮᱨ᱾ ᱟᱨ ᱱᱚᱸᱰᱮ ᱪᱤᱱᱤ ᱠᱟᱭᱨᱟ ᱦᱚᱸ ᱢᱮᱱᱟᱜᱼᱟ᱾ ᱱᱤᱭᱟᱹ ᱦᱚᱸ ᱥᱟᱸᱜᱮᱜ ᱠᱟᱱᱟ, ᱥᱩᱨ ᱫᱤᱱ ᱞᱮ ᱨᱚᱦᱚᱭ ᱠᱟᱫᱟ, ᱠᱚᱢ ᱥᱮ ᱠᱚᱢ 1 ᱥᱟᱞ ᱦᱩᱭᱩᱜ ᱠᱟᱱᱟ ᱦᱟᱸᱜ᱾ ᱞᱤᱢᱵᱩ ᱵᱤᱞᱤ᱾ ᱟᱨ ᱱᱩᱭ ᱧᱮᱞᱮᱫ ᱛᱟᱹᱞᱤᱧᱟ ᱞᱤᱢᱵᱩ ᱵᱤᱞᱤ, ᱵᱤᱞᱤᱭᱟᱜ᱾ ᱥᱟᱨᱦᱟᱣ ᱜᱮ᱾ ᱢᱟᱨᱠᱮᱴ ᱨᱮᱫᱚ ᱱᱚᱣᱟ ᱫᱚ ᱢᱤᱫᱴᱮᱡ ᱜᱮ 10 ᱴᱟᱠᱟ᱾ ᱟᱨ ᱱᱚᱛᱮ ᱫᱚ? ᱯᱷᱨᱤ ᱛᱮᱧ ᱧᱟᱢ ᱟᱠᱟᱫᱟ᱾ ᱯᱷᱨᱤ ᱛᱮᱢ ᱧᱟᱢ ᱟᱠᱟᱫᱟ᱾ ᱟᱨ ᱱᱤᱭᱟᱹ ᱠᱚᱨᱮ ᱦᱚᱛᱚᱫ ᱡᱚ ᱠᱟᱱᱟ ᱢᱤᱫ ᱵᱟᱨᱭᱟ ᱦᱟᱸᱜ, ᱩᱫᱩᱜ ᱟᱯᱮᱭᱟᱹᱧ ᱦᱟᱸᱜ᱾ ᱛᱤᱱᱟᱹᱜ ᱞᱟᱹᱴᱩ ᱞᱟᱹᱴᱩ ᱢᱮᱱᱟᱜᱼᱟ, ᱚᱸᱰᱮ ᱯᱮᱭᱟ ᱟᱹᱛᱩ ᱨᱮ ᱢᱮᱱᱟᱜᱼᱟ᱾ ᱠᱮᱢᱮᱨᱟᱢᱮᱱ ᱫᱮᱠᱷᱟ ᱡᱟᱭ ᱥᱚᱵᱽᱡᱤ ᱠᱚ᱾ ᱞᱟᱹᱣᱠᱤ ᱚᱸᱰᱮ ᱯᱮᱭᱟ ᱢᱮᱱᱟᱜᱼᱟ᱾ ᱱᱤᱭᱟᱹ ᱫᱚ ᱤᱛᱟᱹ ᱞᱮ ᱫᱚᱦᱚᱭ ᱞᱟᱹᱜᱤᱫ, ᱟᱨ ᱦᱟᱱᱟᱸᱰᱮ ᱢᱮᱱᱟᱜᱼᱟ᱾ ᱱᱚᱸᱰᱮ ᱢᱤᱫᱴᱮᱱ, ᱟᱨ ᱦᱚᱸ ᱱᱚᱸᱰᱮ, ᱱᱚᱣᱟ ᱠᱷᱚᱡ ᱜᱮ ᱟᱨᱦᱚᱸ ᱯᱟᱨᱪᱟᱜᱼᱟ ᱦᱟᱸᱜ᱾ ᱟᱨᱦᱚᱸ ᱱᱤᱛᱚᱜ ᱫᱚ ᱚᱸᱰᱮ ᱩᱞ ᱵᱤᱪ ᱨᱮᱧ ᱪᱟᱞᱟᱜ ᱠᱟᱱ ᱛᱟᱵᱚᱱᱟ᱾ ᱱᱤᱭᱟᱹ ᱠᱚᱫᱚ ᱟᱹᱣᱨᱤ ᱵᱤᱞᱤ ᱮᱦᱚᱵᱚᱜᱼᱟ, ᱫᱟᱨᱟᱭ ᱢᱟᱹᱦᱱᱟᱹ ᱵᱤᱞᱤᱜᱼᱟ ᱦᱟᱸᱜ᱾ ᱱᱚᱜᱼᱚ ᱱᱚᱝᱠᱟ ᱞᱟᱛᱟᱨ ᱞᱟᱛᱟᱨ ᱡᱚ ᱠᱟᱱᱟ ᱩᱞ ᱡᱚ ᱵᱤᱪ ᱨᱮ᱾ ᱚ, ᱢᱤᱫᱴᱮᱡ ᱫᱚ ᱡᱟᱹᱱᱤᱡ ᱧᱩᱨᱦᱟᱹᱭᱮᱱᱟ, ᱵᱤᱞᱤᱭᱟᱜ ᱠᱟᱱᱟ ᱡᱟᱹᱱᱤᱡ᱾ ᱚ, ᱱᱚᱜᱼᱚᱭ ᱵᱤᱞᱤ ᱮᱦᱚᱵ ᱮᱱᱟ ᱢᱤᱫᱴᱮᱡ, ᱫᱟᱨᱮ ᱵᱤᱞᱤᱧ ᱧᱟᱢ ᱠᱮᱫᱟ᱾ ᱱᱤᱭᱟᱹ ᱦᱚᱸ ᱵᱤᱞᱤ ᱜᱮᱭᱟ ᱡᱟᱹᱱᱤᱡ᱾ ᱱᱚᱜᱼᱚᱭ, ᱱᱤᱭᱟᱹ ᱦᱚᱸ ᱵᱤᱞᱤᱜ ᱞᱟᱹᱜᱤᱫ, ᱞᱟᱹᱵᱤᱫ ᱧᱚᱜ ᱜᱮᱭᱟ᱾ ᱱᱚᱜᱼᱚᱭ ᱧᱩᱨᱦᱟᱹᱭᱮᱱᱟ, ᱵᱤᱞᱤ ᱮᱦᱚᱵ ᱮᱱᱟ᱾ ᱛᱟᱡᱟ ᱛᱟᱡᱟ ᱜᱚᱫ ᱠᱟᱛᱮ ᱱᱚᱝᱠᱟ ᱟᱨᱟᱜ ᱜᱮ ᱵᱤᱞᱤᱜ ᱠᱟᱱᱟ᱾ ᱟᱨ ᱪᱟᱨᱚ ᱛᱚᱨᱚᱯ ᱵᱚᱱ ᱧᱮᱞ ᱫᱟᱲᱮᱭᱟᱜᱼᱟ, ᱩᱞ ᱫᱟᱨᱮ ᱟᱨ ᱠᱟᱭᱨᱟ ᱫᱟᱨᱮ ᱦᱚᱸ ᱢᱮᱱᱟᱜᱼᱟ᱾ ᱟᱨ ᱱᱮᱜᱼᱮ ᱱᱤᱭᱟᱹ ᱫᱟᱨᱮ ᱫᱚ ᱠᱷᱩᱫ ᱤᱧ ᱨᱚᱦᱚᱭ ᱠᱟᱫᱟ, ᱨᱟᱸᱪᱤ ᱠᱷᱚᱱᱤᱧ ᱟᱹᱜᱩ ᱠᱟᱫᱟ᱾ ᱢᱤᱫᱴᱮᱡ ᱜᱮ ᱡᱤᱣᱮᱫ ᱠᱟᱱᱟ, ᱵᱟᱨᱭᱟ ᱯᱮᱭᱟᱧ ᱟᱹᱜᱩ ᱞᱮᱫᱟ, ᱢᱮᱱᱠᱷᱟᱱ ᱢᱤᱫᱴᱮᱡ ᱡᱤᱣᱮᱫ ᱮᱱᱟ᱾ ᱢᱮᱦᱱᱚᱛ ᱨᱮᱭᱟᱜ ᱯᱷᱚᱞ ᱫᱚ ᱢᱤᱫᱴᱮᱡ ᱠᱷᱚᱡ ᱜᱮ ᱮᱦᱚᱵᱚᱜᱼᱟ᱾ ᱟᱨ ᱱᱚᱜᱼᱚ ᱱᱚᱰᱮ ᱢᱤᱨᱪᱟᱹ ᱢᱮᱱᱟᱜᱼᱟ, ᱢᱟᱹᱨᱪᱟᱹ ᱢᱟᱱᱡᱷᱚᱱᱟ ᱢᱟᱹᱨᱤᱪ᱾ ᱡᱚ ᱦᱚᱸ᱾ ᱟᱨ ᱵᱚᱱ ᱦᱤᱡᱩᱜᱼᱟ ᱱᱚᱣᱟ ᱠᱚᱨᱮ, ᱩᱞ ᱫᱟᱨᱮ ᱡᱚ ᱵᱚᱱ ᱧᱮᱞᱟ ᱪᱮᱫ ᱞᱮᱠᱟ ᱡᱚ ᱠᱟᱱᱟ᱾ ᱴᱷᱮᱱᱮᱠ ᱴᱷᱮᱯᱮᱨ, ᱛᱟᱡᱟ ᱛᱟᱡᱟ ᱟᱢ, ᱯᱩᱨᱟᱹ ᱯᱷᱨᱮᱥ᱾ ᱱᱤᱭᱟᱹ ᱫᱚ ᱫᱟᱨᱮ ᱵᱤᱞᱤ, ᱢᱤᱫ ᱵᱟᱨᱭᱟ ᱡᱟᱹᱱᱤᱡ ᱧᱩᱨᱦᱟᱹᱣ ᱠᱟᱱᱟ ᱱᱚᱜᱼᱚ ᱱᱚᱣᱟ ᱠᱚᱨᱮ, ᱵᱟᱹᱲᱤᱡ ᱧᱚᱜ ᱜᱮᱭᱟ᱾ ᱟᱨᱦᱚᱸ ᱞᱟᱦᱟ ᱥᱮᱫ ᱟᱹᱜᱩᱭᱮᱫ ᱯᱮᱭᱟ, ᱠᱟᱱᱴᱷᱟᱲ ᱡᱚ ᱠᱟᱱᱟ, ᱚᱱᱟᱞᱤᱧ ᱡᱚᱢ ᱞᱟᱹᱜᱤᱫ, ᱧᱮᱞ ᱞᱟᱹᱜᱤᱫ ᱞᱤᱧ, ᱵᱤᱞᱤ ᱵᱤᱞᱤ ᱥᱚ ᱠᱟᱫᱤᱧᱟ᱾ ᱱᱤᱛ ᱫᱚ ᱯᱷᱤᱞᱦᱟᱞ ᱞᱟᱹᱜᱤᱫ ᱫᱚ ᱯᱮᱭᱟ ᱠᱟᱱᱴᱷᱟᱲ ᱜᱮ ᱢᱮᱱᱟᱜᱼᱟ᱾ ᱢᱤᱫᱴᱮᱡ ᱴᱷᱮᱯ ᱞᱮᱜᱟ ᱦᱩᱭᱩᱜᱼᱟ ᱦᱟᱸᱜ᱾ ᱵᱟᱜᱤᱪᱟ ᱵᱷᱤᱰᱤᱭᱳ ᱵᱮᱱᱟᱣ ᱞᱟᱹᱜᱤᱫ ᱤᱧ ᱦᱮᱡ ᱞᱮᱱᱟ, ᱢᱮᱱᱠᱷᱟᱱ ᱩᱞ ᱦᱚᱸ ᱵᱤᱞᱤ ᱦᱚᱸᱧ ᱧᱟᱢ ᱠᱮᱫᱟ, ᱯᱮᱭᱟ ᱩᱞ ᱵᱤᱞᱤ᱾ ᱟᱨ ᱚᱸᱰᱮ ᱢᱤᱫᱴᱮᱡ ᱪᱮᱫ ᱫᱟᱨᱮ? ᱥᱤᱸᱡᱟᱹ ᱫᱟᱨᱮ᱾ ᱱᱤᱭᱟᱹ ᱫᱚ ᱥᱤᱸᱡᱟᱹ ᱫᱟᱨᱮ, ᱟᱹᱰᱤ ᱥᱤᱵᱤᱞ ᱥᱤᱸᱡᱟᱹ ᱠᱚ ᱞᱟᱹᱭᱫᱟ, ᱚᱱᱟ ᱛᱮᱞᱮ ᱨᱚᱦᱚᱭ ᱠᱟᱫᱟ᱾ ᱡᱚ ᱫᱚ ᱵᱟᱝ ᱡᱚ ᱞᱮᱜᱟᱣ ᱠᱟᱱᱟ, ᱧᱮᱞ ᱦᱩᱭᱩᱜᱼᱟ ᱦᱟᱸᱜ ᱡᱚ ᱞᱮᱱᱠᱷᱟᱡ᱾ ᱚᱸᱰᱮ ᱵᱟᱦᱟ ᱫᱟᱨᱮ᱾ ᱱᱤᱭᱟᱹ ᱦᱚᱸ ᱨᱚᱦᱚᱭ ᱠᱟᱛᱮ 1 ᱥᱟᱞ ᱜᱟᱱ ᱦᱩᱭ ᱠᱟᱱᱟ᱾ ᱠᱷᱮᱛ ᱢᱮᱱᱟᱜᱼᱟ, ᱠᱟᱹᱴᱤᱡ ᱠᱟᱹᱴᱤᱡ ᱩᱞ ᱫᱟᱨᱮ ᱢᱮᱱᱟᱜᱼᱟ, ᱱᱤᱭᱟᱹ ᱫᱚ ᱟᱹᱣᱨᱤ ᱞᱟᱹᱴᱩᱜᱼᱟ᱾ ᱛᱟᱞᱮ ᱫᱟᱨᱮ ᱢᱮᱱᱟᱜᱼᱟ, ᱥᱟᱹᱯᱲᱤ ᱵᱤᱞᱤ, ᱡᱚ ᱡᱤᱱᱤᱥ ᱫᱚ ᱟᱭᱢᱟ ᱰᱷᱮᱨ᱾ ᱦᱟᱱᱟ ᱱᱟᱨᱤᱭᱮᱞ ᱫᱚ ᱠᱮᱨᱟᱞ ᱠᱷᱚᱱᱤᱧ ᱟᱹᱜᱩ ᱠᱟᱫᱟ, ᱦᱟᱨᱟᱭᱮᱱᱟ, ᱵᱟᱨᱭᱟᱧ ᱟᱹᱜᱩ ᱞᱮᱫᱟ, ᱢᱤᱫᱴᱮᱡ ᱫᱚ ᱡᱤᱣᱮᱫ ᱮᱱᱟ, ᱢᱤᱫᱴᱮᱡ ᱫᱚ ᱜᱚᱡ ᱮᱱᱟ᱾ ᱵᱷᱟᱵᱽᱱᱟ ᱨᱮᱭᱟᱜ ᱠᱟᱛᱷᱟ᱾ ᱟᱪᱪᱷᱟ, ᱵᱟᱝ ᱪᱤᱠᱟᱹᱣ ᱠᱟᱱᱟ, ᱢᱤᱫᱴᱮᱡ ᱡᱤᱣᱮᱫ ᱠᱟᱱ ᱜᱮᱭᱟ ᱛᱷᱚᱨ᱾ ᱫᱟᱨᱮ ᱨᱚᱦᱚᱭᱮᱱ ᱛᱮ ᱵᱩᱡᱷᱟᱹᱣ ᱢᱮ, ᱦᱮᱸ, ᱱᱤᱭᱟᱹ ᱩᱞ ᱫᱟᱨᱮ ᱨᱮ ᱪᱮᱬᱮ ᱦᱚᱸᱠᱚ ᱛᱩᱠᱟᱹ ᱠᱟᱫᱟ᱾ ᱨᱮᱜᱮ ᱮᱦᱚᱵ ᱠᱟᱱᱟ, ᱵᱤᱞᱤ ᱢᱮᱱᱟᱜᱼᱟ, ᱵᱟᱝ ᱧᱮᱞ ᱧᱟᱢᱚᱜᱼᱟ ᱞᱟᱛᱟᱨ ᱠᱷᱚᱡ ᱫᱚ᱾ ᱚᱱᱮ ᱵᱤᱞᱤ ᱪᱚᱲᱚᱜ ᱠᱟᱱᱟ᱾ ᱟᱫᱚ ᱦᱤᱱᱫᱤ ᱛᱮᱠᱚ ᱢᱮᱛᱟᱣᱟ ᱠᱚ ᱵᱩᱞᱵᱩᱞ, ᱵᱩᱞᱵᱩᱞ᱾ ᱟᱨ ᱱᱤᱭᱟᱹ ᱪᱤᱱᱤ ᱠᱟᱭᱨᱟ ᱢᱤᱫᱴᱮᱡ ᱜᱮ ᱢᱮᱱᱟᱜᱼᱟ ᱱᱚᱰᱮ ᱫᱚ᱾ ᱱᱚᱜᱼᱚᱭ ᱱᱚᱰᱮ ᱵᱟᱨᱭᱟ ᱦᱚᱯᱚᱱᱚᱜ ᱠᱟᱱᱟ, ᱰᱷᱮᱨᱚᱜᱼᱟ ᱦᱟᱸᱜ᱾ ᱚᱱᱟ ᱠᱟᱹᱴᱤᱡ ᱢᱟᱪᱷᱟ ᱩᱞ ᱵᱚᱱ ᱧᱮᱞ ᱫᱟᱲᱮᱭᱟᱜᱼᱟ᱾ ᱱᱚᱣᱟ ᱱᱚᱜᱼᱚᱭ ᱡᱚᱡᱚ ᱮᱦᱚᱵ ᱮᱱᱟ᱾ ᱠᱚᱞᱚᱢ ᱨᱚᱦᱚᱭ ᱞᱮᱠᱷᱟᱡ ᱫᱚ ᱱᱚᱜᱼᱚ ᱱᱚᱝᱠᱟ ᱠᱟᱹᱴᱤᱡ ᱠᱷᱚᱡ ᱡᱚᱜ ᱠᱟᱱᱟ᱾ ᱠᱟᱹᱴᱤᱡ ᱥᱟᱭᱤᱡ ᱜᱮᱭᱟ, ᱢᱮᱱᱠᱷᱟᱡ ᱠᱟᱹᱴᱤᱡ ᱠᱷᱚᱡ ᱜᱮ ᱡᱚᱜ ᱠᱟᱱᱟ ᱱᱤᱭᱟᱹ ᱦᱚᱸ᱾ ᱟᱨ ᱢᱟᱱᱫᱟᱨᱜᱚᱢ, ᱚᱱᱮ ᱵᱚᱱ ᱧᱮᱞᱮᱫ ᱠᱟᱱ, ᱚᱱᱟ ᱠᱚᱫᱚ ᱢᱟᱱᱫᱟᱨᱜᱚᱢ ᱠᱟᱱᱟ᱾ ᱥᱟᱝ ᱵᱟᱭᱟᱝ ᱦᱚᱸ ᱢᱮᱱᱟᱜᱼᱟ, ᱱᱟᱹᱲᱤ ᱵᱟᱲᱟᱣ ᱟᱠᱟᱱᱟ, ᱚᱱᱟ ᱫᱚ ᱥᱟᱝ ᱵᱟᱭᱟᱝ ᱨᱮᱭᱟᱜ ᱱᱟᱹᱲᱤ ᱠᱟᱱᱟ᱾ ᱵᱟᱦᱟ ᱫᱟᱨᱮ ᱵᱟᱦᱟᱣ ᱠᱟᱱᱟ, ᱫᱟᱨᱮ ᱫᱚ ᱵᱟᱝ ᱠᱟᱱᱟ, ᱪᱮᱫ ᱞᱟᱛᱟ ᱞᱮᱠᱷᱟᱡ ᱚᱸᱰᱮ ᱴᱟᱝᱠᱤ ᱢᱮᱱᱟᱜᱼᱟ ᱫᱟᱜ ᱨᱮᱭᱟᱜ, ᱢᱟᱱᱫᱟᱨᱜᱚᱢ, ᱟᱹᱠ ᱫᱟᱨᱮ, ᱟᱨ ᱱᱚᱜᱼᱚ ᱱᱤᱭᱟᱹ ᱫᱚ ᱞᱤᱪᱤ ᱫᱟᱨᱮ ᱢᱮᱱᱟᱜᱼᱟ᱾ ᱟᱨ ᱱᱚᱜᱼᱚ ᱱᱤᱭᱟᱹ ᱫᱚ ᱪᱮᱫ ᱠᱚ ᱢᱮᱛᱟᱜᱼᱟ? ᱱᱤᱭᱟᱹ ᱫᱚ ᱚᱱᱟ ᱤᱭᱟᱹ ᱨᱮᱠᱚ ᱵᱮᱱᱟᱣᱟ, ᱡᱷᱟᱱᱴᱤ ᱟᱲᱮ ᱟᱲᱮ ᱛᱮ᱾ ᱛᱚ ᱦᱚᱸᱜᱼᱚᱭ ᱱᱤᱭᱟᱹ ᱫᱚ ᱵᱟᱦᱟ ᱠᱟᱱᱟ, ᱜᱮᱴ ᱴᱷᱮᱡ ᱨᱟᱠᱟᱵ ᱦᱩᱭᱩᱜᱼᱟ ᱦᱟᱸᱜ, ᱨᱟᱠᱟᱵ ᱜᱮᱭᱟ, ᱢᱮᱱᱠᱷᱟᱱ ᱟᱹᱣᱨᱤ ᱵᱮᱱᱟᱜᱼᱟ ᱜᱮᱴ ᱦᱚᱸ᱾ ᱱᱚᱜᱼᱚᱭ ᱱᱤᱭᱟᱹ ᱵᱚᱱ ᱧᱮᱞ ᱫᱟᱲᱮᱭᱟᱜ ᱠᱟᱱᱟ, ᱱᱤᱭᱟᱹ ᱦᱚᱸ ᱪᱮᱫ ᱠᱟᱱᱟ? ᱞᱤᱪᱤ ᱫᱟᱨᱮ᱾ ᱱᱤᱭᱟᱹ ᱨᱮᱦᱚᱸ ᱢᱤᱫᱴᱮᱡ ᱪᱮᱬᱮ ᱛᱩᱠᱟᱹ ᱠᱟᱫᱟ᱾ ᱚᱠᱟ ᱥᱮᱫ ᱨᱮ ᱧᱮᱞ ᱧᱟᱢᱚᱜ ᱠᱟᱱᱟ? ᱵᱟᱝ ᱧᱮᱞ ᱧᱟᱢᱚᱜ ᱠᱟᱱᱟ᱾ ᱱᱤᱭᱟᱹ ᱨᱮ ᱵᱤᱞᱤ ᱢᱮᱱᱟᱜᱼᱟ? ᱵᱟᱹᱱᱩᱜᱼᱟ᱾ ᱵᱟᱭ ᱵᱤᱞᱤ ᱠᱟᱫᱟ᱾ ᱵᱤᱞᱤᱭᱟᱭ ᱦᱟᱸᱜ᱾ ᱵᱮᱞᱟᱨᱚᱜ ᱠᱟᱱᱟ᱾ ᱠᱩᱞᱦᱤ ᱞᱟᱠᱷᱟ ᱨᱮᱵᱚᱱ ᱧᱮᱞ ᱫᱟᱲᱮᱭᱟᱜᱼᱟ, ᱱᱚᱝᱠᱟ ᱩᱞ ᱫᱟᱨᱮ ᱢᱮᱱᱟᱜᱼᱟ᱾ ᱚᱸᱰᱮ ᱠᱷᱚᱡ ᱱᱟᱛᱮ ᱦᱟᱹᱵᱤᱡ ᱮᱠᱮᱱ ᱩᱞ ᱫᱟᱨᱮ᱾ ᱟᱨ ᱚᱲᱟᱜ ᱠᱷᱚᱡ ᱥᱟᱢᱟᱝ ᱨᱮᱭᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱦᱟᱹᱨᱭᱟᱹᱲ ᱜᱮ, ᱦᱟᱨᱤᱭᱟᱞᱤ ᱧᱮᱞᱚᱜ ᱠᱟᱱᱟ᱾ ᱟᱨ ᱥᱟᱢᱟᱝ ᱨᱮ ᱱᱚᱜᱼᱚᱭ ᱟᱭᱢᱟ ᱰᱷᱮᱨ ᱛᱟᱞᱮ ᱫᱟᱨᱮ᱾ ᱱᱤᱛᱤᱧ ᱪᱟᱞᱟᱜ ᱠᱟᱱᱟ ᱠᱟᱱᱴᱷᱟᱲ ᱵᱤᱞᱤ ᱴᱷᱮᱯ ᱞᱟᱹᱜᱤᱫ, ᱵᱤᱞᱤ ᱠᱟᱱᱟ ᱥᱮ ᱵᱟᱝ᱾ ᱥᱟᱢᱟᱝ ᱨᱮᱵᱚᱱ ᱧᱮᱞ ᱞᱮᱠᱷᱟᱱ ᱱᱚᱜᱼᱚᱭ ᱠᱟᱱᱴᱷᱟᱲ ᱡᱚ, ᱯᱮᱭᱟ ᱡᱚ ᱠᱟᱱᱟ᱾ ᱱᱤᱛᱚᱜ ᱤᱧ ᱫᱮᱡᱚᱜ ᱛᱟᱵᱚᱱᱟ, ᱧᱮᱞ ᱛᱟᱵᱚᱱᱟ ᱵᱤᱞᱤ ᱠᱟᱱᱟ ᱥᱮ ᱵᱟᱝ᱾ ᱤᱧ ᱫᱮᱡᱚᱜ ᱞᱟᱹᱜᱤᱫ ᱠᱟᱱᱴᱷᱟᱲ ᱫᱟᱨᱮ ᱨᱮ, ᱠᱟᱱᱴᱷᱟᱲ ᱵᱤᱞᱤᱧ ᱧᱮᱞᱟ, ᱵᱤᱞᱤ ᱠᱟᱱᱟ ᱥᱮ ᱵᱟᱝ ᱵᱤᱞᱤ ᱠᱟᱱᱟ᱾ ᱠᱟᱱᱴᱷᱟᱲ ᱡᱚ᱾ ᱠᱟᱱᱴᱷᱟᱲ ᱡᱚ᱾ ᱱᱤᱭᱟᱹ ᱴᱟᱜ ᱜᱮ ᱵᱤᱞᱤ ᱞᱟᱛᱟᱨ᱾ ᱯᱷᱟᱥᱴ ᱨᱮᱜᱮᱧ ᱧᱟᱢ ᱠᱮᱫᱟ ᱵᱤᱞᱤᱭᱟᱜ, ᱢᱤᱫᱴᱮᱡ ᱵᱤᱞᱤ ᱠᱟᱱᱟ᱾ ᱟᱨ ᱪᱮᱛᱟᱱ ᱥᱮᱫ ᱤᱧ ᱫᱮᱡᱚᱜᱼᱟ, ᱵᱤᱞᱤ ᱠᱟᱱᱟ ᱥᱮ ᱵᱟᱝ ᱵᱤᱞᱤ ᱠᱟᱱᱟ ᱧᱮᱞ ᱦᱩᱭᱩᱜᱼᱟ᱾ ᱫᱟᱨᱮ ᱨᱮ ᱫᱮᱡᱚᱜ ᱞᱟᱹᱜᱤᱫ᱾ ᱫᱮᱡ ᱫᱟᱲᱮᱭᱟᱜ ᱥᱮ ᱵᱟᱝ ᱭᱟ? ᱯᱷᱟᱭᱱᱟᱞᱤᱧ ᱫᱮᱡ ᱮᱱᱟ᱾ ᱡᱳᱨ ᱢᱩᱴᱷᱮ ᱟᱹᱰᱤ ᱫᱤᱱ ᱵᱟᱫᱽ ᱨᱮ ᱫᱟᱨᱮ ᱨᱮ ᱫᱮᱡ ᱞᱮᱜᱟ ᱦᱩᱭᱩᱜ ᱠᱟᱱᱟ᱾ ᱡᱚᱛᱚ ᱵᱤᱞᱤ ᱠᱟᱱᱟ, ᱱᱤᱭᱟᱹ ᱵᱤᱞᱤ ᱠᱟᱱᱟ, ᱵᱟᱨᱭᱟ ᱵᱤᱞᱤᱧ ᱧᱟᱢ ᱠᱮᱫᱟ᱾ ᱞᱟᱛᱟᱨᱟᱜ ᱵᱤᱞᱤ ᱠᱟᱱᱟ ᱥᱮ ᱵᱟᱝ? ᱢᱤᱫᱴᱮᱡ ᱫᱚ ᱵᱟᱝ ᱵᱤᱞᱤᱭᱟ᱾ ᱯᱮᱭᱟ ᱢᱩᱫᱽᱨᱮ ᱵᱟᱨᱭᱟ ᱫᱚ ᱵᱤᱞᱤ ᱠᱟᱱᱟ, ᱢᱤᱫᱴᱮᱡ ᱫᱚ ᱵᱟᱝ᱾ ᱵᱟᱨᱭᱟ ᱛᱤᱭᱳᱜ ᱦᱩᱭᱩᱜᱼᱟ᱾ ᱫᱮᱡ ᱞᱟᱸᱜᱟᱭᱮᱱ ᱭᱟ᱾ ᱮᱱᱟ᱾ ᱠᱟᱱᱴᱷᱟᱲ ᱵᱤᱞᱤᱧ ᱛᱤᱭᱳᱜ ᱞᱟᱹᱜᱤᱫ ᱱᱤᱛᱚᱜ ᱫᱚ᱾ ᱫᱟᱫᱟ ᱞᱮᱠᱟ ᱦᱟᱝ? ᱛᱚᱞ ᱠᱟᱛᱮ ᱛᱤᱭᱳᱜ ᱦᱩᱭᱩᱜ ᱠᱟᱱᱟ᱾ ᱮᱭᱥᱮ ᱫᱚ ᱚᱛ ᱠᱷᱚᱡ ᱫᱚ ᱵᱟᱝ ᱛᱤᱭᱳᱜᱼᱟ, ᱚᱱᱟᱛᱮ ᱛᱚᱞ ᱴᱷᱤᱠ ᱦᱩᱭᱩᱜᱼᱟ ᱟᱨ ᱯᱷᱮᱰ ᱦᱩᱭᱩᱜᱼᱟ᱾ ᱟᱨ ᱵᱟᱝᱠᱷᱟᱡ ᱫᱚ ᱪᱤᱠᱟ ᱦᱩᱭᱩᱜᱼᱟ? ᱫᱟᱨᱮ ᱵᱤᱞᱤ, ᱫᱟᱨᱮ ᱨᱮᱜᱮ ᱡᱚᱢ ᱦᱩᱭᱩᱜᱼᱟ᱾ ᱢᱟ, ᱥᱟᱵ ᱧᱚᱜ ᱵᱮᱱ᱾ ᱥᱟᱵ ᱧᱚᱜ ᱦᱩᱭᱩᱜᱼᱟ ᱱᱤᱭᱟᱹᱴᱟᱜ ᱫᱚ᱾ ᱢᱤᱫᱴᱮᱡ ᱫᱚ ᱞᱟᱦᱟᱨᱮᱧ ᱛᱤᱭᱳᱜ ᱠᱮᱫᱟ, ᱱᱤᱭᱟᱹᱴᱟᱜ ᱱᱚᱜᱼᱚ ᱱᱚᱝᱠᱟ ᱛᱤ ᱦᱩᱭᱩᱜ ᱠᱟᱱᱟ᱾ ᱯᱚᱥᱟᱜ ᱠᱷᱟᱡ ᱟᱞᱚ ᱯᱚᱥᱟᱜᱚᱜ, ᱟᱹᱰᱤ ᱟᱸᱴ ᱵᱤᱞᱤ ᱰᱤᱰᱷᱩᱨ ᱟᱠᱟᱱᱟ᱾ ᱛᱮ ᱥᱟᱵ ᱵᱮᱱ᱾ ᱴᱩᱝ ᱠᱮᱫᱟ, ᱢᱤᱫᱴᱮᱡ ᱢᱚᱰᱷᱟ ᱠᱮᱫᱟ᱾ ᱡᱚᱢ ᱪᱟᱵᱟ᱾ ᱥᱳ, ᱱᱚᱣᱟ ᱛᱟᱦᱮᱸ ᱠᱟᱱᱟ ᱠᱟᱹᱴᱤᱡ ᱢᱟᱪᱷᱟ ᱟᱞᱮᱭᱟᱜ ᱯᱷᱟᱨᱢ ᱴᱩᱨ᱾ ᱪᱮᱫ ᱞᱮᱠᱟ ᱱᱤᱭᱟᱹ ᱯᱷᱟᱨᱢ ᱴᱩᱨ ᱟᱹᱭᱠᱟᱹᱣ ᱮᱱᱟ? ᱠᱟᱹᱴᱤᱡ ᱢᱟᱪᱷᱟ ᱵᱟᱜᱟᱱ ᱢᱮᱱᱟᱜ ᱛᱟᱞᱮᱭᱟ, ᱵᱟᱹᱭ ᱵᱟᱹᱭ ᱛᱮ ᱞᱟᱹᱴᱩ ᱨᱮᱭᱟᱜ ᱯᱞᱟᱱ ᱦᱚᱸ ᱢᱮᱱᱟᱜᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱠᱩᱥᱤᱭᱟᱜ ᱠᱷᱟᱡ ᱞᱟᱭᱤᱠ ᱛᱟᱵᱚᱱ ᱯᱮ ᱵᱷᱤᱰᱤᱭᱳ, ᱥᱟᱵᱥᱠᱨᱟᱭᱤᱵ ᱯᱮ᱾ ᱢᱟ ᱛᱚᱵᱮ ᱴᱷᱤᱠ ᱜᱮᱭᱟ, ᱟᱨᱦᱚᱸ ᱫᱟᱨᱟᱭ ᱵᱷᱤᱰᱤᱭᱳ ᱨᱮ ᱤᱱᱛᱮᱡᱟᱨ ᱨᱮ ᱛᱟᱦᱮᱱ ᱛᱟᱵᱚᱱ ᱯᱮ᱾ ᱱᱤᱛᱚᱜ ᱫᱚ ᱠᱟᱱᱴᱷᱟᱲ ᱵᱤᱞᱤ ᱡᱚᱢ ᱦᱩᱭᱩᱜᱼᱟ᱾